ᱩᱱᱠᱩ ᱰᱟᱹᱝᱨᱤ ᱠᱚ᱾ ᱢᱟᱱᱮ ᱛᱤᱱᱟᱹᱜ ᱡᱟᱭᱜᱟ ᱞᱤᱧ ᱠᱩᱞᱤ ᱠᱚᱣᱟ, ᱛᱟᱨᱯᱚᱨᱮ ᱠᱟᱛᱮ ᱩᱛᱛᱚᱨ ᱞᱤᱧ ᱧᱟᱢ ᱮᱫᱟ᱾ ᱱᱚᱜᱼᱚᱭ ᱱᱟᱦᱟᱜ ᱱᱚᱣᱟ ᱜᱟᱰᱟ ᱡᱟᱦᱟᱸ ᱵᱟᱵᱚᱱ ᱧᱮᱞᱮᱜᱼᱟ, ᱱᱚᱣᱟ ᱫᱚ ᱱᱟᱦᱟᱜ ᱵᱩᱰᱷᱟᱹ ᱜᱚᱲᱚᱢ ᱜᱟᱰᱟ ᱠᱟᱱᱟ ᱱᱟᱦᱟᱜ᱾ ᱟᱨ ᱟᱞᱮ ᱠᱷᱚᱱᱟᱜ ᱫᱚ ᱱᱟᱦᱟᱜ ᱛᱤᱱᱟᱹᱜ, 15-16 ᱠᱤᱞᱳᱢᱤᱴᱟᱨ ᱦᱩᱭᱩᱜᱼᱟ᱾ ᱟᱨ ᱛᱮᱦᱮᱧ ᱫᱚ ᱱᱟᱦᱟᱜ ᱫᱟᱬᱮ ᱞᱟᱹᱭ ᱱᱟᱦᱟᱜ ᱞᱤᱧ ᱦᱮᱡ ᱟᱠᱟᱱᱟ ᱵᱟᱨ ᱦᱚᱲ᱾ ᱟᱨ ᱚᱱᱛᱮ ᱱᱟᱦᱟᱜ ᱯᱟᱨᱚᱢ ᱟᱠᱟᱱᱟ ᱟᱨ ᱢᱤᱫ ᱦᱚᱲ ᱫᱚ᱾ ᱛᱮᱦᱮᱧᱟᱜ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱡᱚᱛᱚ ᱞᱮᱠᱟᱱᱟᱜ ᱟᱹᱛᱩ ᱱᱟᱦᱟᱜ ᱞᱤᱧ ᱫᱮᱠᱷᱟᱣ ᱵᱚᱱᱟ ᱠᱤᱪᱷᱤ ᱠᱤᱪᱷᱤ, ᱟᱨ ᱚᱲᱟᱜ ᱠᱚᱫᱚ ᱱᱟᱦᱟᱜ ᱚᱱᱠᱟ ᱫᱚ ᱱᱟᱦᱟᱜ ᱵᱟᱹᱞᱤᱧ ᱵᱚᱞᱚᱱ ᱠᱟᱱᱟ᱾ ᱟᱨ ᱧᱮᱞᱟᱵᱚ ᱛᱮᱦᱮᱧᱟᱜ ᱱᱚᱣᱟ ᱫᱟᱬᱮ ᱞᱟᱹᱭ ᱵᱷᱤᱰᱤᱭᱳ ᱨᱮ ᱪᱮᱫ ᱞᱮᱠᱟ ᱱᱟᱦᱟᱜ ᱵᱚ ᱵᱩᱡᱷᱟᱹᱣᱟ, ᱞᱟᱹᱭ ᱨᱩᱣᱟᱹᱲ ᱟᱢᱟ ᱵᱚ᱾ ᱦᱮᱸ, ᱟᱹᱰᱤ ᱫᱩᱠ ᱜᱮ ᱵᱩᱡᱷᱟᱹᱣᱟ ᱮᱠᱫᱚᱢ᱾ ᱱᱚᱜᱼᱚ ᱱᱚᱝᱠᱟ ᱡᱟᱦᱟᱸᱭ ᱜᱮᱞᱤᱧ ᱠᱩᱞᱤ ᱵᱟᱲᱟ ᱠᱚᱣᱟ, ᱫᱟᱬᱮ ᱞᱟᱹᱭᱮᱢ ᱪᱟᱞᱟᱜᱼᱟ, ᱢᱟᱱᱮ ᱵᱟᱢ ᱧᱮᱞ ᱠᱟᱜᱼᱟ ᱡᱮ, ᱮᱱᱠᱷᱟᱱ ᱫᱚ ᱡᱟᱦᱟᱸᱭ ᱜᱮ ᱵᱟᱢ ᱠᱩᱞᱤ ᱟᱠᱟᱫ ᱦᱚᱨ ᱠᱚ, ᱢᱟᱱᱮ ᱚᱲᱟᱜ ᱜᱮ ᱵᱟᱢ ᱧᱟᱢ ᱫᱟᱲᱮᱭᱟᱜᱼᱟ᱾ ᱟᱨ ᱱᱚᱣᱟ ᱫᱚ ᱱᱟᱦᱟᱜ ᱫᱩᱠᱷᱤᱭᱟᱹᱰᱤ ᱱᱟᱦᱟᱜ ᱞᱤᱧ ᱥᱮᱴᱮᱨ ᱟᱠᱟᱱᱟ ᱱᱚᱰᱮ᱾ ᱟᱨ ᱱᱤᱭᱟᱹ ᱯᱚᱨᱮ ᱚᱠᱟ ᱦᱟᱸᱜ ᱞᱤᱧ ᱪᱟᱞᱟᱜᱼᱟ, ᱧᱮᱞ ᱤᱫᱤᱭᱟᱵᱚ ᱢᱟᱲᱟᱝ ᱥᱮᱫ ᱱᱟᱦᱟᱜ, ᱱᱚᱝᱠᱟ ᱜᱮ ᱧᱮᱞ ᱤᱫᱤ ᱯᱮ ᱛᱟᱵᱚ᱾ ᱚᱱᱛᱮ ᱨᱮ ᱢᱤᱫ ᱦᱚᱲ ᱞᱤᱧ ᱠᱩᱞᱤ ᱠᱮᱫᱟ, ᱢᱤᱫᱴᱟᱝ ᱠᱩᱲᱤ, ᱩᱱᱤ ᱞᱟᱹᱭᱟᱫ ᱞᱤᱧᱟ ᱦᱟᱱᱟ ᱢᱟᱲᱟᱝ ᱥᱮᱫ, ᱟᱨ ᱢᱤᱫ ᱦᱚᱲ ᱞᱤᱧ ᱠᱩᱞᱤ ᱠᱮᱫᱟ ᱦᱟᱱᱟ ᱛᱟᱞᱟ ᱥᱮᱫ ᱞᱟᱹᱭ ᱟᱹᱞᱤᱧ ᱠᱟᱱᱟ, ᱦᱚᱨᱚᱵᱚᱨᱚ ᱪᱟᱵᱟ ᱟᱠᱟᱱᱟ ᱱᱟᱦᱟᱜ ᱞᱤᱧ᱾ ᱟᱨ ᱴᱷᱤᱠ ᱜᱮᱭᱟ, ᱢᱟᱲᱟᱝ ᱥᱮᱫ ᱵᱚᱱ ᱧᱮᱞ ᱤᱫᱤᱭᱟ᱾ ᱯᱷᱟᱭᱱᱟᱞᱤ ᱱᱤᱛᱚᱜ ᱫᱚ ᱱᱚᱣᱟ ᱚᱲᱟᱜ ᱱᱟᱦᱟᱜ ᱞᱤᱧ ᱧᱟᱢ ᱠᱮᱜᱼᱟ, ᱟᱨ ᱱᱩᱠᱤᱱ ᱱᱟᱦᱟᱜ ᱵᱩᱰᱷᱤ ᱟᱭᱳ ᱛᱟᱹᱠᱤᱱ ᱵᱟᱵᱚᱱ ᱧᱮᱞᱮᱫ ᱠᱤᱱᱟ, ᱱᱩᱠᱤᱱ ᱵᱩᱰᱷᱤ ᱟᱭᱳ ᱛᱟᱹᱠᱤᱱ ᱱᱟᱦᱟᱜ ᱠᱤᱱ ᱞᱟᱹᱭ ᱠᱮᱜᱼᱟ ᱡᱮ ᱵᱟᱝᱟ, ᱱᱚᱣᱟ ᱚᱲᱟᱜ ᱫᱚ ᱱᱚᱣᱟ ᱠᱟᱱᱟ᱾ ᱟᱨ ᱱᱚᱜᱼᱚ ᱱᱚᱝᱠᱟ ᱱᱟᱦᱟᱜ ᱫᱟᱬᱮ ᱞᱤᱧ ᱦᱮᱡ ᱟᱠᱟᱱ ᱛᱟᱵᱚᱱᱟ, ᱴᱷᱮᱸᱜᱟ ᱠᱚ ᱧᱮᱞᱮᱫ ᱜᱮᱭᱟ᱾ ᱟᱨ ᱧᱮᱞᱟᱵᱚᱱ ᱱᱤᱛᱚᱜ ᱫᱚ ᱱᱟᱦᱟᱜ ᱞᱤᱧ ᱪᱟᱞᱟᱜ ᱠᱟᱱᱟ, ᱚᱠᱟ ᱞᱟᱝ ᱪᱟᱞᱟᱜ ᱠᱟᱱᱟ? ᱞᱚᱠᱠᱷᱤᱯᱩᱨ᱾ ᱱᱤᱛᱚᱜ ᱫᱚ ᱞᱚᱠᱠᱷᱤᱯᱩᱨ ᱥᱮᱫ ᱞᱤᱧ ᱪᱟᱞᱟᱜ ᱠᱟᱱᱟ᱾ ᱧᱮᱞ ᱤᱫᱤ ᱢᱟ ᱱᱟᱦᱟᱜ ᱚᱱᱠᱟ ᱜᱮ, ᱟᱨᱦᱚᱸ ᱜᱟᱰᱟ ᱯᱟᱨᱚᱢ ᱠᱚ ᱥᱮᱫ ᱱᱟᱦᱟᱜ ᱞᱤᱧ ᱪᱟᱞᱟᱜᱼᱟ᱾ ᱟᱨ ᱱᱚᱰᱮ ᱱᱟᱦᱟᱜ ᱡᱟᱦᱟᱸ ᱫᱟᱬᱮ ᱞᱟᱹᱭ ᱱᱟᱦᱟᱜ ᱞᱤᱧ ᱦᱮᱡ ᱟᱠᱟᱱᱟ, ᱟᱫᱚ ᱱᱚᱰᱮ ᱜᱮ ᱱᱩᱭ ᱵᱟᱹᱵᱩ ᱥᱟᱞᱟᱜ ᱞᱤᱧ ᱧᱟᱯᱟᱢ ᱮᱱᱟ ᱟᱨ ᱠᱩᱞᱤ ᱠᱮᱫᱟᱞᱤᱧ, ᱯᱟᱨᱢᱤᱥᱚᱱ ᱞᱤᱧ ᱤᱫᱤ ᱠᱮᱜᱼᱟ ᱟᱨ ᱠᱩᱞᱤ ᱠᱟᱱᱟᱞᱤᱧ ᱡᱮ ᱵᱟᱝᱟ ᱱᱚᱰᱮ ᱚᱱᱠᱟ ᱵᱚᱞᱚ ᱠᱚ ᱜᱟᱱᱚᱜᱼᱟ ᱱᱟᱦᱟᱜ ᱪᱮ ᱵᱟᱝᱟ, ᱚᱱᱠᱟ ᱢᱟ ᱱᱟᱦᱟᱜ ᱡᱚᱛᱚ ᱥᱳᱥᱟᱞ ᱢᱤᱰᱤᱭᱟ ᱨᱮ ᱱᱟᱦᱟᱜ ᱵᱟᱵᱚ ᱵᱟᱲᱟᱭᱟ ᱪᱮ, ᱚᱠᱟ ᱞᱮᱠᱟᱱᱟᱜ ᱠᱚ ᱨᱟᱠᱟᱵ ᱜᱟᱱᱚᱜᱼᱟ, ᱚᱠᱟ ᱞᱮᱠᱟᱱᱟᱜ ᱠᱚ ᱨᱟᱠᱟᱵ ᱵᱟᱭ ᱜᱟᱱᱚᱜᱼᱟ᱾ ᱢᱤᱫᱴᱟᱝ ᱦᱚᱲ ᱫᱚ ᱱᱟᱦᱟᱜ ᱵᱟᱵᱚ ᱨᱟᱠᱟᱵ ᱦᱚᱪᱚᱜᱼᱟ, ᱵᱟᱵᱚ ᱠᱩᱥᱤᱭᱟᱜᱼᱟ ᱪᱮ, ᱮᱱᱠᱷᱟᱱ ᱫᱚ ᱱᱟᱦᱟᱜ ᱚᱱᱟ ᱤᱫᱤ ᱠᱟᱛᱮ ᱜᱮ ᱟᱫᱚ ᱱᱩᱠᱤᱱ ᱦᱚᱸ ᱱᱟᱦᱟᱜ ᱞᱤᱧ ᱠᱩᱞᱤ ᱠᱮᱫ ᱠᱤᱱᱟ ᱟᱨ ᱯᱟᱨᱢᱤᱥᱚᱱ ᱞᱤᱧ ᱤᱫᱤ ᱠᱮᱜᱼᱟ᱾ ᱱᱚᱜᱼᱚ ᱱᱚᱝᱠᱟ ᱱᱤᱛᱚᱜ ᱫᱚ ᱱᱟᱦᱟᱜ ᱪᱮᱫ ᱫᱚ ᱵᱟᱝ ᱠᱟᱱᱟ, ᱵᱞᱚᱜ ᱫᱚ ᱟᱹᱞᱤᱧ᱾ ᱦᱳᱭ᱾ ᱦᱚᱸ, ᱦᱚᱸ᱾ ᱟᱨ ᱱᱚᱜᱼᱚ ᱱᱚᱝᱠᱟ ᱱᱤᱛᱚᱜ ᱫᱚ ᱱᱟᱦᱟᱜ ᱞᱚᱴᱟ ᱫᱟᱜ ᱠᱚᱠᱚ ᱚᱰᱚᱠᱟᱫ ᱞᱮᱭᱟ, ᱡᱚᱦᱟᱨᱟᱫ ᱞᱮᱭᱟ ᱠᱚ᱾ ᱟᱨ ᱧᱮᱞᱮᱫ ᱜᱮᱭᱟ ᱱᱟᱦᱟᱜ ᱯᱮ ᱛᱟᱵᱚ, ᱫᱟᱲᱮ ᱱᱟᱦᱟᱜ ᱞᱤᱧ ᱦᱮᱡ ᱟᱠᱟᱱᱟ᱾ ᱦᱳᱭ, ᱚᱲᱟᱜ ᱵᱷᱤᱛᱨᱤ ᱠᱚᱫᱚ ᱱᱟᱦᱟᱜ ᱵᱟᱹᱧ ᱫᱮᱠᱷᱟᱣ ᱟᱯᱮ ᱠᱟᱱᱟ ᱛᱟᱵᱚ, ᱪᱮᱫᱟᱜ ᱪᱮ ᱚᱱᱛᱮ ᱨᱮ ᱜᱚᱲᱚᱢ ᱦᱟᱲᱟᱢ ᱠᱚ ᱢᱮᱱᱟᱜ ᱠᱚᱣᱟ ᱪᱮ, ᱵᱚᱸᱜᱟ ᱠᱚ ᱟᱹᱲᱤᱥᱚᱜ ᱟᱠᱚ, ᱵᱟᱠᱷᱟᱱ ᱢᱮᱱᱟ ᱠᱚ ᱥᱟᱞᱟ ᱜᱚᱴᱟ ᱜᱮᱠᱚ ᱫᱮᱠᱷᱟᱣ ᱟᱹᱪᱩᱨ ᱵᱟᱲᱟᱭᱮᱫ ᱞᱮ ᱫᱚ ᱟᱞᱮ ᱜᱮ᱾ ᱟᱨ ᱱᱩᱠᱤᱱ ᱫᱚ ᱱᱟᱦᱟᱜ ᱟᱡ ᱨᱮᱱ ᱡᱟᱱᱟᱢ ᱟᱭᱳ ᱠᱟᱱᱟ ᱠᱤᱱ᱾ ᱟᱨ ᱱᱩᱠᱤᱱ ᱦᱚᱸ ᱱᱚᱣᱟ ᱪᱮᱱᱮᱞ ᱱᱟᱦᱟᱜ ᱠᱤᱱ ᱠᱷᱩᱞᱟᱹᱣ ᱟᱠᱟᱫ ᱜᱮᱭᱟ ᱟᱨ ᱵᱟᱲᱟᱭ ᱠᱤᱱ ᱥᱳᱥᱟᱞ ᱢᱤᱰᱤᱭᱟ ᱤᱫᱤ ᱠᱟᱛᱮ ᱪᱮᱫ ᱞᱮᱠᱟᱱᱟᱜ ᱠᱚ ᱨᱟᱠᱟᱵ ᱞᱮᱠᱷᱟᱱ ᱵᱷᱟᱹᱜᱤᱜᱼᱟ᱾ ᱟᱫᱚ ᱱᱩᱠᱤᱱ ᱵᱟᱹᱵᱩ ᱛᱟᱹᱠᱤᱱ ᱦᱚᱸ ᱱᱟᱦᱟᱜ ᱪᱮᱱᱮᱞ ᱠᱤᱱ ᱠᱷᱩᱞᱟᱹᱣ ᱟᱠᱟᱫᱼᱟ ᱟᱨ ᱟᱹᱠᱤᱱᱟᱜ ᱪᱮᱱᱮᱞ ᱱᱟᱦᱟᱜ ᱵᱚ ᱠᱩᱞᱤ ᱠᱤᱱᱟ ᱪᱮᱫ ᱪᱮᱱᱮᱞ ᱠᱟᱱᱟ, ᱞᱟᱹᱭ ᱟᱹᱵᱤᱱ᱾ ᱢᱟᱥᱮ ᱵᱟᱹᱵᱩ, ᱞᱟᱹᱭ ᱵᱤᱱ ᱟᱹᱵᱤᱱᱟᱜ ᱪᱮᱱᱮᱞ ᱫᱚ ᱪᱮᱫ? ᱟᱹᱞᱤᱧᱟᱜ ᱪᱮᱱᱮᱞ ᱫᱚ ᱥᱚᱨᱮᱱ ᱡᱚᱫᱩᱱᱟᱛᱷ ᱠᱟᱱᱟ ᱱᱟᱦᱟᱜ᱾ ᱥᱚᱨᱮᱱ ᱡᱚᱫᱩᱱᱟᱛᱷ ᱪᱮᱱᱮᱞ ᱛᱟᱹᱞᱤᱧ᱾ ᱟᱫᱚ ᱚᱱᱟ ᱦᱚᱸ ᱵᱞᱚᱜ ᱪᱮᱱᱮᱞ ᱜᱮ ᱱᱚᱝᱠᱟ ᱜᱮᱞᱤᱧ ᱛᱮᱭᱟᱨ ᱟᱠᱟᱫᱼᱟ᱾ ᱟᱫᱚ ᱵᱷᱤᱰᱤᱭᱳ ᱠᱚᱞᱤᱧ ᱟᱲᱟᱜ ᱵᱟᱲᱟᱭ ᱜᱮᱭᱟ ᱚᱱᱟ ᱨᱮᱦᱚᱸ᱾ ᱟᱨ ᱚᱱᱟ ᱦᱚᱸ ᱥᱟᱵᱥᱠᱨᱟᱭᱤᱵ ᱠᱟᱜ ᱯᱮ ᱡᱚᱛᱚ ᱦᱚᱲ ᱠᱚᱜᱮ ᱱᱟᱦᱟᱜ᱾ ᱟᱨ ᱤᱧ ᱫᱚ ᱪᱮᱫ ᱤᱧ ᱢᱮᱱᱟ, ᱤᱱᱠᱟᱹ ᱫᱷᱟᱨᱟ ᱜᱮ᱾ ᱦᱚᱸ, ᱴᱷᱤᱠ ᱜᱮᱭᱟ, ᱱᱩᱠᱤᱱ ᱦᱟᱸᱜ ᱵᱚ ᱟᱸᱡᱚᱢ ᱠᱮᱫ ᱛᱟᱹᱠᱤᱱᱟ, ᱱᱩᱠᱤᱱ ᱦᱚᱸ ᱢᱤᱫᱴᱟᱝ ᱪᱮᱱᱮᱞ ᱦᱟᱸᱜ ᱠᱤᱱ ᱠᱷᱩᱞᱟᱹᱣ ᱟᱠᱟᱫᱼᱟ᱾ ᱟᱨ ᱫᱟᱬᱟ ᱵᱟᱲᱟ ᱟᱹᱜᱩᱭ ᱢᱟ ᱱᱟᱦᱟᱜ ᱵᱚ ᱱᱩᱠᱤᱱᱟᱜ ᱪᱮᱱᱮᱞ ᱦᱚᱸ, ᱟᱨ ᱚᱱᱟ ᱰᱤᱥᱠᱨᱤᱯᱥᱚᱱ ᱨᱮ ᱱᱟᱦᱟᱜ ᱤᱧ ᱢᱮᱱᱥᱚᱱ ᱠᱟᱜᱼᱟ ᱱᱟᱦᱟᱜ ᱟᱹᱠᱤᱱᱟᱜ ᱪᱮᱱᱮᱞ ᱦᱚᱸ, ᱢᱟᱱᱮ ᱜᱷᱟᱱᱴᱟ ᱵᱟᱲᱟ ᱟᱹᱪᱩᱨ ᱧᱚᱜ ᱱᱟᱦᱟᱜ ᱵᱚ, ᱵᱟᱝ? ᱦᱳᱭ, ᱦᱳᱭ, ᱦᱳᱭ᱾ ᱦᱚᱸ᱾ ᱟᱨ ᱴᱷᱤᱠ ᱜᱮᱭᱟ, ᱟᱨ ᱱᱚᱝᱠᱟ ᱜᱮ ᱢᱟᱲᱟᱝ ᱥᱮᱫ ᱱᱟᱦᱟᱜ ᱵᱚ ᱞᱟᱦᱟᱜ ᱢᱟ, ᱟᱨ ᱱᱚᱝᱠᱟ ᱜᱮ ᱥᱟᱯᱳᱨᱴ ᱞᱤᱧ ᱯᱮ, ᱵᱟᱝ? ᱦᱚᱸ, ᱴᱷᱤᱠ ᱜᱮᱭᱟ᱾ ᱦᱚᱸ᱾ ᱟᱨ ᱱᱤᱭᱟᱹ ᱯᱚᱨᱮ ᱱᱟᱦᱟᱜ ᱞᱤᱧ ᱪᱟᱞᱟᱜ, ᱚᱠᱟ ᱞᱟᱝ ᱪᱟᱞᱟᱜᱼᱟ? ᱪᱟᱸᱫᱽᱵᱤᱞ᱾ ᱟᱨ ᱱᱤᱭᱟᱹ ᱯᱚᱨᱮ ᱱᱟᱦᱟᱜ ᱪᱟᱸᱫᱽᱵᱤᱞ ᱱᱟᱦᱟᱜ ᱞᱤᱧ ᱪᱟᱞᱟᱜᱼᱟ, ᱟᱨ ᱧᱮᱞᱟᱵᱚᱱ ᱱᱟᱦᱟᱜ ᱜᱟᱰᱟ ᱠᱚ, ᱵᱩᱰᱷᱟᱹ ᱜᱚᱲᱚᱢ ᱜᱟᱰᱟ ᱱᱟᱦᱟᱜ ᱞᱤᱧ ᱯᱟᱨᱚᱢᱚᱜᱼᱟ ᱱᱟᱦᱟᱜ, ᱧᱮᱞ ᱧᱚᱜ ᱯᱮ ᱛᱟᱵᱚ ᱟᱞᱮ ᱥᱮᱫᱟᱜ ᱵᱩᱰᱷᱟᱹ ᱜᱚᱲᱚᱢ ᱜᱟᱰᱟ ᱪᱮᱫ ᱞᱮᱠᱟ ᱱᱟᱦᱟᱜ ᱧᱮᱞᱚᱜᱼᱟ, ᱥᱮᱴᱮᱨ ᱞᱮᱱᱠᱷᱟᱱ ᱧᱮᱞᱟᱵᱚᱱ ᱱᱟᱦᱟᱜ ᱵᱚᱱ᱾ ᱜᱟᱰᱟ ᱯᱟᱨᱚᱢ ᱠᱟᱛᱮ ᱱᱚᱜᱼᱚ ᱱᱚᱣᱟ ᱩᱞ ᱜᱟᱡᱟᱲ ᱱᱟᱦᱟᱜ ᱞᱤᱧ ᱥᱮᱴᱮᱨ ᱟᱠᱟᱱᱟ, ᱟᱨ ᱩᱱᱤ ᱠᱚᱲᱟ ᱱᱟᱦᱟᱜ ᱵᱚᱱ ᱧᱮᱞᱮ ᱠᱟᱱ ᱜᱮᱭᱟ, ᱵᱟᱭᱤᱠ ᱨᱮ ᱫᱩᱲᱩᱵ ᱟᱠᱟᱱᱟᱭ, ᱟᱨ ᱱᱚᱣᱟ ᱵᱟᱭᱤᱠ ᱛᱮᱜᱮ ᱱᱟᱦᱟᱜ ᱞᱤᱧ ᱪᱟᱞᱟᱜ ᱠᱟᱱᱟ᱾ ᱟᱨ ᱱᱤᱛᱚᱜ ᱫᱚ ᱱᱟᱦᱟᱜ ᱞᱤᱧ ᱪᱟᱞᱟᱜᱼᱟ ᱥᱤᱫᱷᱟᱹ ᱪᱟᱸᱫᱽᱵᱤᱞ, ᱪᱟᱸᱫᱽᱵᱤᱞ ᱵᱟᱝ? ᱟᱨ ᱱᱩᱭ ᱠᱚᱲᱟ ᱱᱟᱦᱟᱜ ᱧᱮᱞ ᱧᱚᱜᱟ ᱯᱩᱨᱟᱹ ᱥᱩᱯᱟᱨᱥᱴᱟᱨ ᱦᱤᱨᱳ ᱠᱚᱲᱟ᱾ ᱵᱟᱢ ᱞᱟᱸᱫᱟ ᱧᱚᱜᱚᱜ ᱛᱟᱞᱟᱝ, ᱚᱰᱤᱭᱮᱱᱥ ᱠᱚ ᱱᱟᱦᱟᱜ ᱠᱚ ᱧᱮᱞ ᱢᱮᱭᱟ᱾ ᱱᱤᱛᱚᱜ ᱫᱚ ᱪᱟᱸᱫᱽᱵᱤᱞ ᱟᱹᱛᱩ ᱱᱟᱦᱟᱜ ᱞᱤᱧ ᱵᱚᱞᱚᱱ ᱠᱟᱱᱟ ᱱᱟᱦᱟᱜ᱾ ᱱᱚᱜᱼᱚ ᱱᱚᱝᱠᱟ ᱱᱩᱭ ᱠᱚᱲᱟ ᱱᱟᱦᱟᱜ ᱛᱤᱱᱟᱹᱜ ᱡᱩᱛ ᱱᱟᱦᱟᱜ ᱪᱟᱹᱞᱩ ᱟᱠᱟᱫ ᱛᱟᱹᱞᱤᱧᱟᱭ, ᱧᱮᱞᱮ ᱠᱟᱱ ᱜᱮᱭᱟ ᱱᱟᱦᱟᱜ ᱵᱚ᱾ ᱟᱨ ᱚᱸᱰᱮ ᱪᱟᱸᱫᱽᱵᱤᱞ ᱱᱟᱦᱟᱜ ᱚᱠᱟ ᱚᱲᱟᱜ ᱱᱟᱦᱟᱜ ᱞᱤᱧ ᱥᱮᱱᱚᱜ ᱠᱟᱱᱟ ᱱᱟᱦᱟᱜ, ᱚᱸᱰᱮ ᱥᱮᱴᱮᱨ ᱠᱟᱛᱮ ᱩᱛᱟᱹᱨ ᱱᱟᱦᱟᱜ ᱵᱚ ᱧᱮᱞᱟ ᱚᱱᱟ ᱡᱟᱭᱜᱟ ᱨᱮ, ᱚᱱᱟ ᱪᱟᱸᱫᱽᱵᱤᱞ ᱟᱹᱛᱩ ᱪᱮᱫ ᱞᱮᱠᱟ ᱧᱮᱞᱚᱜ ᱠᱟᱱᱟ ᱟᱨ ᱪᱮᱫ ᱞᱮᱠᱟ ᱚᱸᱰᱮᱱᱟᱜ ᱞᱳᱠᱮᱥᱚᱱ ᱠᱚ ᱧᱮᱞᱟᱵᱚᱱ ᱱᱟᱦᱟᱜ᱾ ᱰᱟᱠᱛᱚᱨ ᱦᱮᱢᱵᱨᱚᱢ ᱛᱟᱠᱚ ᱚᱲᱟᱜ ᱫᱚ ᱚᱠᱟ? ᱢᱟᱲᱟᱝ ᱨᱮ᱾ ᱦᱟᱱᱟ ᱱᱚᱣᱟ ᱴᱚᱞᱟ ᱫᱚ ᱵᱟᱝ, ᱟᱨ ᱯᱟᱲ ᱴᱚᱞᱟ᱾ ᱟᱨ ᱵᱟᱝ? ᱱᱚᱰᱮ ᱱᱟᱜ ᱵᱚᱱ ᱤᱭᱟᱹ, ᱯᱟᱨᱚᱢᱚᱜ ᱱᱟᱦᱟᱜ ᱯᱷᱳᱱ ᱨᱮ ᱧᱟᱢ ᱱᱟᱦᱟᱜ᱾ ᱵᱟᱝ ᱪᱟᱞᱟᱜ ᱠᱟᱱᱟ, ᱴᱚᱞᱟ ᱨᱮ ᱧᱟᱢ ᱱᱟᱦᱟᱜ᱾ ᱚᱱᱟ ᱰᱮᱠᱚᱡ ᱥᱩᱨ ᱱᱤᱭᱟᱹ ᱴᱚᱴᱷᱟ ᱨᱮᱱᱟᱜ ᱠᱩᱞᱤ ᱜᱚᱫᱚᱜ ᱢᱮ᱾ ᱟᱨ ᱱᱚᱜᱼᱚ ᱱᱚᱝᱠᱟ ᱵᱟᱰᱟᱭ ᱫᱟᱲᱮᱭᱟᱜ ᱠᱟᱱ ᱜᱮᱭᱟ ᱵᱚ, ᱫᱟᱲᱮ ᱞᱮᱢ ᱪᱟᱞᱟᱜᱼᱟ ᱢᱟᱱᱮ ᱵᱟᱢ ᱧᱮᱞ ᱠᱟᱜᱼᱟ ᱥᱮ, ᱮᱱᱠᱷᱟᱱ ᱡᱟᱦᱟᱸᱭ ᱜᱮᱢ ᱠᱩᱞᱤ ᱠᱚᱣᱟ᱾ ᱱᱚᱝᱠᱟ ᱠᱩᱞᱤ ᱠᱩᱞᱤ ᱠᱚᱛᱮᱞᱤᱧ ᱪᱟᱞᱟᱜ ᱠᱟᱱᱟ ᱟᱨ ᱧᱟᱢᱮᱫ ᱠᱚᱣᱟᱞᱤᱧ ᱟᱨ ᱞᱤᱧ ᱞᱟᱹᱭ ᱟᱠᱚ ᱠᱟᱱᱟ᱾ ᱚᱠᱟ ᱚᱲᱟᱜ ᱠᱟᱱᱟ? ᱦᱟᱱᱮ ᱦᱟᱱᱠᱟ ᱚᱲᱟᱜ ᱠᱟᱱᱟ᱾ ᱦᱮᱸ? ᱚᱱᱟ ᱰᱷᱮᱠᱚᱡ ᱢᱮᱱᱟᱜ ᱫᱚ᱾ ᱦᱮᱸ᱾ ᱚᱱᱟ ᱵᱟᱦᱟ ᱵᱟᱨ ᱱᱚᱝᱠᱟ ᱢᱮᱱᱟᱜᱼᱟ ᱥᱮ? ᱚᱱᱟ ᱫᱩᱣᱟᱹᱨ ᱛᱮ ᱵᱚᱞᱚᱱ ᱢᱮ, ᱚᱸᱰᱮ ᱜᱚᱲᱟ ᱵᱟᱠᱚ, ᱜᱚᱲᱟ ᱢᱮᱱᱟᱜᱼᱟ᱾ ᱜᱚᱲᱟ ᱦᱟᱸᱜ ᱧᱮᱞᱚᱜᱼᱟ᱾ ᱜᱚᱲᱟ ᱦᱟᱸᱜ ᱧᱮᱞᱚᱜᱼᱟ, ᱚᱸᱰᱮ ᱵᱚᱞᱚᱱ ᱢᱮ᱾ ᱚᱠᱟ ᱠᱷᱚᱱ ᱵᱤᱱ ᱦᱤᱡᱩᱜ ᱠᱟᱱ ᱛᱮ? ᱡᱚᱰᱷᱤᱭᱟᱹ᱾ ᱡᱚᱰᱷᱤᱭᱟᱹ᱾ ᱫᱟᱲᱮ ᱞᱮᱢ ᱦᱤᱡᱩᱜᱼᱟ ᱢᱟᱱᱮ ᱯᱩᱨᱟᱹᱢ ᱦᱚᱨᱚᱵᱚᱨᱚ ᱪᱟᱵᱟᱜᱼᱟ ᱮᱠᱫᱚᱢ᱾ ᱦᱟᱸᱰᱮ ᱠᱚ ᱞᱟᱹᱭᱮᱫ ᱞᱤᱧᱟ, ᱚᱱᱛᱮ ᱨᱮ ᱵᱟᱹᱞᱤᱧ ᱴᱷᱤᱠᱟᱹ ᱫᱟᱲᱮᱭᱟᱜᱼᱟ, ᱯᱟᱨᱚᱢ ᱱᱟᱞᱤᱧ, ᱱᱚᱰᱮ ᱞᱤᱧ ᱠᱩᱞᱤ ᱠᱮᱫ ᱠᱚᱣᱟ ᱱᱚᱜᱼᱚ ᱱᱚᱝᱠᱟ᱾ ᱟᱨ ᱱᱤᱛᱚᱜ ᱦᱟᱸᱜ ᱞᱤᱧ ᱧᱟᱢᱮᱫᱼᱟ ᱥᱮ ᱦᱟᱸᱜ ᱵᱟᱝᱟ᱾ ᱦᱮᱢᱵᱨᱚᱢ᱾ ᱦᱮᱢᱵᱨᱚᱢ᱾ ᱱᱚᱜᱼᱚ ᱱᱚᱣᱟ᱾ ᱩᱱᱠᱩ ᱰᱟᱹᱝᱨᱤ ᱠᱚ᱾ ᱥᱟᱢᱱᱟ ᱥᱟᱢᱱᱤ ᱟᱠᱚ, ᱤᱱᱟᱹ ᱢᱟᱱᱮ ᱟᱠᱚ ᱤᱱᱟᱹ ᱡᱟᱹᱛᱤ᱾ ᱚᱱᱟ ᱜᱩᱞᱟᱹᱪᱤ ᱫᱟᱨᱮ ᱥᱟᱢᱱᱟ? ᱦᱳᱭ, ᱦᱳᱭ᱾ ᱱᱚᱰᱮ ᱦᱚᱸ ᱢᱤᱫ ᱴᱷᱮᱱ ᱞᱤᱧ ᱠᱩᱞᱤ ᱠᱮᱫ ᱠᱚᱣᱟ, ᱢᱟᱱᱮ ᱛᱤᱱᱟᱹᱜ ᱡᱟᱭᱜᱟ ᱞᱤᱧ ᱠᱩᱞᱤ ᱠᱚᱣᱟ, ᱛᱟᱨᱯᱚᱨᱮ ᱠᱟᱛᱮ ᱩᱛᱟᱹᱨ ᱞᱤᱧ ᱧᱟᱢ ᱫᱟᱲᱮᱭᱟᱜ ᱠᱟᱱᱟ ᱱᱩᱠᱩ ᱚᱲᱟᱜ᱾ ᱟᱨ ᱱᱚᱜᱼᱚ ᱱᱟ ᱚᱲᱟᱜ ᱜᱮ ᱱᱟᱦᱟᱜ ᱯᱟᱞᱮ ᱱᱟᱦᱟᱜ ᱠᱚ ᱞᱟᱹᱭ ᱟᱠᱟᱫ ᱞᱤᱧᱟ᱾ ᱟᱨ ᱱᱚᱣᱟ ᱚᱲᱟᱜ ᱠᱟᱱᱟ ᱪᱮ ᱱᱟᱦᱟᱜ ᱵᱟᱝᱟ, ᱡᱩᱫᱤ ᱵᱟᱝ ᱠᱟᱱ ᱠᱷᱟᱱ ᱟᱨᱦᱚᱸ ᱱᱚᱰᱮ ᱠᱷᱚᱱᱟᱜ ᱞᱤᱧ ᱚᱰᱚᱠᱚᱜᱼᱟ, ᱟᱨᱦᱚᱸ ᱞᱤᱧ ᱠᱩᱞᱤ ᱠᱚᱣᱟ ᱱᱟᱦᱟᱜ᱾ ᱢᱟᱱᱮ ᱟᱹᱣᱨᱤ ᱞᱤᱧ ᱧᱟᱢ ᱵᱷᱳᱨ ᱢᱟ ᱱᱟᱦᱟᱜ ᱞᱤᱧ ᱫᱟᱲᱮ ᱞᱟᱹᱭ ᱛᱮᱜᱮ ᱦᱩᱭ ᱟᱹᱞᱤᱧ ᱠᱟᱱᱟ᱾ ᱟᱨ ᱱᱚᱣᱟ ᱫᱚ ᱱᱟᱦᱟᱜ ᱪᱟᱸᱫᱽᱵᱤᱞ ᱟᱹᱛᱩ ᱠᱟᱱᱟ ᱦᱟᱸᱜ᱾ ᱟᱨ ᱧᱮᱞᱟᱵᱚ ᱱᱚᱣᱟ ᱯᱚᱨᱮ ᱱᱟᱦᱟᱜ ᱡᱩᱫᱤ ᱱᱟᱦᱟᱜ ᱵᱟᱹᱞᱤᱧ ᱧᱟᱢ ᱫᱟᱲᱮᱭᱟᱠᱚᱣᱟ, ᱟᱨᱦᱚᱸ ᱞᱤᱧ ᱠᱩᱞᱤ ᱠᱚᱣᱟ᱾ ᱟᱹᱣᱨᱤ ᱧᱟᱢ ᱵᱷᱳᱨ ᱫᱚ ᱱᱟᱦᱟᱜ ᱞᱤᱧ ᱠᱩᱞᱤ ᱟᱠᱟᱞᱤᱧ ᱛᱟᱦᱮᱱᱟ, ᱟᱨ ᱧᱟᱢ ᱠᱟᱛᱮ ᱞᱤᱧ ᱞᱟᱹᱭ ᱟᱠᱚᱣᱟ, ᱛᱚᱵᱮ ᱠᱟᱛᱮ ᱩᱛᱟᱹᱨ ᱞᱤᱧ ᱨᱩᱣᱟᱹᱲᱟ᱾ ᱱᱚᱰᱮ ᱦᱚᱸᱞᱤᱧ ᱠᱩᱞᱤ ᱠᱮᱫ ᱠᱚᱣᱟ, ᱱᱚᱰᱮ ᱦᱚᱸᱠᱚ ᱞᱟᱹᱭᱟᱫ ᱞᱤᱧᱟ ᱡᱮ ᱵᱟᱝᱟ, ᱱᱚᱣᱟ ᱫᱚ ᱚᱱᱟ ᱚᱲᱟᱜ ᱫᱚ ᱵᱟᱝ ᱠᱟᱱᱟ᱾ ᱚᱱᱮ ᱚᱸᱰᱮ ᱵᱟᱝ ᱧᱮᱞᱚᱜ ᱠᱟᱱᱟ, ᱚᱱᱟ ᱚᱲᱟᱜ ᱱᱟᱦᱟᱜ ᱠᱚ ᱞᱟᱹᱭ ᱟᱠᱟᱫ ᱞᱤᱧᱟ, ᱚᱸᱰᱮ ᱱᱟᱦᱟᱜ ᱞᱤᱧ ᱠᱩᱞᱤ ᱠᱚᱣᱟ, ᱟᱨ ᱩᱱᱠᱩ ᱚᱲᱟᱜ ᱠᱟᱱᱟ ᱪᱮ ᱱᱟᱦᱟᱜ ᱵᱟᱝᱟ, ᱵᱟᱠᱷᱟᱱ ᱟᱨᱦᱚᱸ ᱞᱤᱧ ᱚᱰᱚᱠᱚᱜᱼᱟ, ᱟᱨᱦᱚᱸ ᱱᱟᱦᱟᱜ ᱞᱤᱧ ᱯᱟᱱᱛᱮᱭᱟ, ᱚᱠᱟ ᱨᱮ ᱱᱟᱦᱟᱜ ᱞᱤᱧ ᱧᱟᱢᱮᱫᱼᱟ᱾ ᱱᱚᱣᱟ ᱚᱲᱟᱜ ᱜᱮ ᱛᱟᱦᱮᱸ ᱠᱟᱱᱟ, ᱞᱟᱹᱭᱟᱫ ᱠᱚᱣᱟ ᱱᱟᱦᱟᱜ ᱞᱤᱧ᱾ ᱟᱹᱞᱤᱧᱟᱜ ᱞᱤᱥᱴᱤ ᱨᱮ ᱯᱩᱱᱭᱟᱹ ᱜᱮ ᱛᱟᱦᱮᱸ ᱠᱟᱱᱟ, ᱡᱚᱛᱚ ᱞᱤᱧ ᱞᱟᱹᱭ ᱪᱟᱵᱟᱣᱟᱫ ᱠᱚᱣᱟ᱾ ᱟᱨ ᱱᱤᱛᱚᱜ ᱚᱠᱟ ᱥᱮᱫ ᱱᱟᱦᱟᱜ ᱞᱤᱧ ᱨᱩᱣᱟᱹᱲ ᱠᱟᱱᱟ, ᱧᱮᱞ ᱤᱫᱤ ᱢᱟ ᱱᱟᱦᱟᱜ ᱵᱚᱱ ᱢᱟᱲᱟᱝ ᱥᱮᱫ᱾ ᱱᱚᱣᱟ ᱫᱚ ᱪᱟᱸᱫᱽᱵᱤᱞ ᱟᱹᱛᱩ᱾ ᱱᱚᱜᱼᱚ ᱱᱚᱝᱠᱟ ᱱᱚᱣᱟ ᱟᱹᱛᱩ ᱨᱮᱭᱟᱜ ᱥᱟᱡᱟᱣ ᱠᱚ ᱱᱚᱜᱼᱚ ᱱᱚᱝᱠᱟ ᱧᱮᱞ ᱧᱚᱜ ᱯᱮ ᱛᱟᱵᱚᱱ᱾ ᱱᱚᱜᱼᱚ ᱱᱚᱝᱠᱟ ᱵᱷᱤᱛ ᱯᱤᱸᱰᱟᱹ ᱠᱚᱠᱚ ᱡᱮᱨᱮᱲ ᱯᱚᱛᱟᱣ ᱟᱠᱟᱫᱼᱟ, ᱵᱟᱦᱟ ᱠᱚᱠᱚ ᱵᱮᱱᱟᱣ ᱟᱠᱟᱫᱼᱟ, ᱧᱮᱞ ᱡᱚᱝ ᱟᱹᱰᱤ ᱪᱮᱦᱨᱟ ᱵᱩᱡᱷᱟᱹᱜ ᱠᱟᱱᱟ᱾ ᱱᱚᱜᱼᱚᱭ ᱡᱮ ᱱᱚᱣᱟ ᱡᱟᱭᱜᱟ ᱵᱟᱵᱚᱱ ᱧᱮᱞᱮᱜᱼᱟ, ᱱᱚᱣᱟ ᱞᱳᱠᱮᱥᱚᱱ ᱫᱚ ᱱᱟᱦᱟᱜ ᱪᱮᱫ ᱠᱟᱱ ᱪᱚ ᱵᱟᱹᱧ ᱴᱷᱤᱠᱟᱹ ᱫᱟᱲᱮᱭᱟᱜ ᱠᱟᱱᱟ᱾ ᱛᱚ ᱱᱚᱛᱮ ᱫᱚ ᱚᱱᱮ ᱱᱟᱦᱟᱜ ᱡᱟᱦᱟᱸ ᱦᱟᱹᱨᱭᱟᱹᱲ ᱵᱟᱵᱚ ᱧᱮᱞᱮᱜᱼᱟ, ᱚᱱᱟ ᱫᱚ ᱦᱩᱲᱩ ᱠᱚ ᱛᱚᱲᱟ ᱟᱠᱟᱜᱼᱟ᱾ ᱱᱚᱛᱮ ᱦᱩᱲᱩ ᱠᱚᱠᱚ ᱛᱚᱲᱟᱭᱟ, ᱡᱟᱦᱟᱸ ᱟᱹᱰᱤ ᱠᱩᱥᱤ ᱵᱩᱡᱷᱟᱹᱜᱼᱟ, ᱥᱤᱛᱩᱝ ᱦᱩᱲᱩ ᱠᱚᱠᱚ ᱪᱟᱥᱮᱜᱼᱟ᱾ ᱟᱨ ᱱᱚᱛᱮ ᱡᱟᱦᱟᱸ ᱵᱩᱡᱷᱟᱹᱜ ᱠᱟᱱᱟ, ᱱᱤᱦᱟᱹᱛᱤ ᱠᱚ ᱯᱚᱨᱤᱥᱨᱚᱢᱟ᱾ ᱟᱨ ᱱᱚᱜᱼᱚᱭ ᱢᱤᱫᱴᱟᱝ ᱚᱲᱟᱜ ᱚᱱᱠᱟ ᱧᱮᱞ ᱞᱮᱠᱷᱟᱱ ᱫᱚ ᱯᱩᱨᱟᱹ ᱠᱮᱴᱮᱡ ᱢᱮᱴᱮᱡ ᱠᱚ ᱚᱲᱟᱜ ᱠᱟᱜ ᱠᱟᱱᱟ᱾ ᱟᱨ ᱱᱚᱜᱼᱚ ᱱᱚᱛᱮ ᱵᱚᱱ ᱧᱮᱞ ᱞᱮᱠᱷᱟᱱ ᱱᱚᱜᱼᱚᱭ ᱱᱚᱣᱟ ᱵᱩᱨᱩ, ᱱᱚᱜᱼᱚ ᱱᱚᱣᱟ ᱵᱩᱨᱩ ᱞᱟᱛᱟᱨ ᱨᱮ ᱚᱱᱟ ᱵᱩᱰᱷᱟᱹ ᱜᱚᱲᱚᱢ ᱜᱟᱰᱟ ᱢᱮᱱᱟᱜᱼᱟ᱾ ᱟᱨ ᱱᱚᱰᱮ ᱠᱷᱚᱱᱟᱜ ᱫᱚ ᱠᱤᱪᱷᱩ ᱥᱩᱨᱩᱜᱚᱜᱼᱟ᱾ ᱟᱨ ᱚᱱᱠᱟ ᱫᱚ ᱱᱚᱣᱟ ᱯᱟᱦᱴᱟ ᱨᱮᱦᱚᱸ ᱱᱟᱦᱟᱜ ᱱᱚᱣᱟ ᱵᱩᱨᱩ ᱢᱮᱱᱟᱜ ᱜᱮᱭᱟ᱾ ᱟᱨ ᱱᱚᱜᱼᱚᱭ ᱛᱚᱨᱟ ᱱᱟᱦᱟᱜ ᱵᱚᱱ ᱧᱮᱞ ᱫᱟᱲᱮᱭᱟᱜ ᱠᱟᱱ ᱜᱮᱭᱟ ᱱᱚᱣᱟ ᱵᱩᱨᱩ᱾ ᱛᱚ ᱡᱟᱦᱟᱸ ᱡᱟᱭᱜᱟ ᱨᱮ ᱵᱩᱨᱩ ᱛᱟᱦᱮᱱᱟ, ᱚᱱᱟ ᱞᱟᱛᱟᱨ ᱨᱮᱫᱚ ᱱᱤᱦᱟᱹᱛᱤ ᱫᱟᱜ ᱠᱚ ᱥᱮᱛᱮᱧᱚᱜᱼᱟ᱾ ᱟᱨ ᱱᱚᱣᱟ ᱫᱚ ᱱᱟᱦᱟᱜ ᱵᱩᱨᱩ ᱞᱟᱛᱟᱨ ᱨᱮᱭᱟᱜ ᱟᱹᱛᱩ ᱫᱤᱥᱚᱢ ᱠᱟᱱᱟ᱾ ᱟᱨ ᱚᱱᱟ ᱤᱫᱤ ᱠᱟᱛᱮ ᱱᱟᱦᱟᱜ ᱱᱚᱰᱮ ᱦᱩᱲᱩ ᱠᱚᱠᱚ ᱛᱚᱲᱟ ᱟᱠᱟᱫ ᱟᱨ ᱠᱚ ᱪᱟᱥᱟ᱾ ᱟᱨ ᱛᱮᱦᱮᱧ ᱱᱟᱦᱟᱜ ᱡᱟᱦᱟᱸ ᱵᱟᱹᱞᱤᱧ ᱦᱮᱡ ᱠᱟᱱᱟ ᱱᱟᱦᱟᱜ ᱱᱚᱣᱟ ᱫᱟᱲᱮᱞᱟᱹᱭ, ᱟᱨ ᱫᱟᱲᱮᱞᱟᱹᱭ ᱫᱚ ᱱᱟᱦᱟᱜ ᱞᱤᱧ ᱞᱟᱹᱭ ᱪᱟᱵᱟᱣᱟᱫ ᱠᱚᱣᱟ᱾ ᱱᱮᱥᱚᱜ ᱱᱚᱣᱟ 2023 ᱨᱮᱫᱚ ᱱᱟᱦᱟᱜ ᱯᱩᱱ ᱚᱲᱟᱜ ᱱᱟᱦᱟᱜ ᱞᱤᱧ ᱯᱟᱲᱟᱣ ᱞᱮᱱᱟ᱾ ᱟᱨ ᱵᱟᱹᱞᱤᱧ ᱞᱟᱹᱭ ᱫᱟᱲᱮᱭᱟᱜ ᱠᱟᱱᱟ ᱡᱮ ᱵᱟᱝᱟ 2024 ᱨᱮ ᱛᱤᱱᱟᱹᱜ ᱚᱲᱟᱜ ᱱᱟᱦᱟᱜ ᱞᱤᱧ ᱯᱟᱲᱟᱜᱼᱟ᱾ ᱛᱚ ᱚᱱᱠᱟ ᱟᱹᱛᱩ ᱫᱤᱥᱚᱢ ᱨᱮᱢ ᱛᱟᱦᱮᱱ ᱠᱷᱟᱱ ᱢᱟ ᱱᱟᱦᱟᱜ ᱡᱟᱦᱟᱸ ᱛᱤᱱᱟᱹᱜ ᱜᱮ ᱟᱹᱛᱩ ᱫᱤᱥᱚᱢ ᱨᱮᱭᱟᱜ ᱨᱟᱭᱨᱤᱛᱤ ᱱᱤᱛᱤ ᱱᱤᱭᱚᱢ ᱠᱚ ᱢᱮᱱᱟᱜᱼᱟ, ᱚᱱᱟ ᱢᱟ ᱱᱟᱦᱟᱜ ᱱᱤᱦᱟᱹᱛᱤ ᱢᱟᱱᱟᱣ ᱵᱟᱛᱟᱣ ᱜᱮ ᱦᱩᱭᱩᱜᱼᱟ᱾ ᱟᱫᱚ ᱚᱱᱟ ᱤᱫᱤ ᱠᱟᱛᱮ ᱜᱮ ᱱᱟᱦᱟᱜ ᱫᱟᱲᱮᱞᱟᱹᱭ ᱱᱟᱦᱟᱜ ᱞᱤᱧ ᱦᱮᱡ ᱞᱮᱱᱟ᱾ ᱱᱮᱥᱚᱜ ᱫᱚ ᱱᱟᱦᱟᱜ ᱯᱩᱱ ᱚᱲᱟᱜ ᱜᱮ ᱱᱟᱦᱟᱜ ᱞᱤᱧ ᱯᱟᱲᱟᱣ ᱞᱮᱱᱟ ᱟᱨ ᱡᱚᱛᱚ ᱞᱤᱧ ᱞᱟᱹᱭ ᱪᱟᱵᱟᱣᱟᱫ ᱠᱚᱣᱟ᱾ ᱟᱨ ᱛᱮᱦᱮᱧᱟᱜ ᱱᱚᱣᱟ ᱫᱟᱲᱮᱞᱟᱹᱭ ᱵᱷᱤᱰᱤᱭᱳ ᱚᱠᱚᱭ ᱚᱠᱟ ᱞᱮᱠᱟ ᱱᱟᱦᱟᱜ ᱵᱚ ᱵᱩᱡᱷᱟᱹᱣ ᱠᱮᱜᱼᱟ, ᱡᱚᱛᱚ ᱦᱚᱲ ᱛᱮᱜᱮ ᱱᱟᱦᱟᱜ ᱵᱚ ᱥᱟᱞᱟ ᱜᱚᱴᱟᱭᱟ᱾ ᱡᱩᱫᱤ ᱵᱷᱤᱰᱤᱭᱳ ᱱᱟᱦᱟᱜ ᱵᱮᱥ ᱵᱚ ᱵᱩᱡᱷᱟᱹᱣᱟ, ᱮᱱᱠᱷᱟᱱ ᱜᱟᱛᱮ ᱠᱚᱴᱷᱮᱱ ᱵᱚ ᱥᱮᱭᱟᱨ ᱧᱚᱜ ᱠᱟᱜ ᱢᱟ᱾ ᱟᱨ ᱚᱠᱟ ᱠᱚᱨᱮ ᱢᱮᱱ ᱠᱚᱛᱮ ᱱᱟᱦᱟᱜ ᱡᱩᱫᱤ ᱞᱤᱧ ᱵᱷᱩᱞᱮᱜᱼᱟ, ᱮᱱᱠᱷᱟᱱ ᱫᱚ ᱠᱚᱢᱮᱱᱴ ᱵᱚᱠᱥ ᱨᱮ ᱱᱤᱦᱟᱹᱛᱤ ᱟᱯᱮᱭᱟᱜ ᱢᱚᱛᱟᱢᱚᱛ ᱯᱮ ᱮᱢᱟ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫᱮᱜᱼᱟ᱾ ᱧᱟᱯᱟᱢ ᱵᱚᱱ ᱱᱟᱦᱟᱜ ᱫᱚᱥᱟᱨ ᱦᱤᱞᱳᱜ ᱫᱚᱥᱟᱨ ᱵᱷᱤᱰᱤᱭᱳ, ᱪᱮᱫ ᱵᱷᱤᱰᱤᱭᱳ ᱟᱹᱜᱩ ᱠᱟᱛᱮᱧ ᱦᱤᱡᱩᱜ ᱠᱟᱱᱟ᱾ ᱢᱟ ᱛᱚᱵᱮ, ᱡᱚᱦᱟᱨ ᱜᱮ᱾